13 ᱵᱚᱪᱷᱚᱨ ᱨᱤᱱᱤᱡ ᱥᱟᱱᱛᱟᱲ ᱠᱩᱲᱤ ᱜᱤᱫᱽᱨᱟᱹ ᱟᱯᱱᱟᱨᱤᱡ ᱦᱚᱯᱚᱱ ᱮᱨᱟ, ᱟᱯᱱᱟᱨᱤᱡ ᱢᱤᱥᱨᱟ ᱢᱚᱱᱮ ᱠᱟᱛᱮ, ᱟᱵᱚ ᱜᱟᱛᱟᱠ ᱨᱤᱱᱤᱡ ᱦᱚᱯᱚᱱ ᱮᱨᱟ ᱢᱚᱱᱮ ᱠᱟᱛᱮ, ᱛᱮᱦᱮᱧ ᱥᱟᱛ ᱠᱟᱢ ᱵᱟᱹᱜᱤ ᱠᱟᱛᱮ ᱤᱱᱟᱹ ᱦᱤᱞᱳᱜ ᱥᱟᱱᱟᱢ ᱠᱚᱜᱮ ᱵᱚᱱ ᱥᱚᱦᱚᱨ ᱥᱮᱴᱮᱨᱚᱜ ᱢᱟ᱾ ᱱᱚᱣᱟ ᱜᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱟᱨ ᱪᱮᱫᱟᱜ ᱵᱟᱝᱢᱟ ᱛᱮᱦᱮᱧ ᱵᱤᱨᱵᱷᱩᱢ ᱡᱮᱞᱟ ᱨᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ, ᱛᱮᱦᱮᱧ ᱵᱟᱸᱠᱩᱲᱟ ᱡᱮᱞᱟ ᱨᱮᱱᱟᱜ ᱯᱟᱛᱷᱚᱨ ᱥᱟᱭᱟᱱ ᱨᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ, ᱛᱮᱦᱮᱧ ᱯᱩᱨᱩᱞᱤᱭᱟᱹ ᱡᱮᱞᱟ ᱨᱮᱱᱟᱜ ᱵᱚᱲᱜᱮᱲᱤᱭᱟ ᱮᱞᱟᱠᱟ ᱨᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ, ᱢᱟᱞᱫᱟ ᱨᱮ ᱜᱷᱚᱴᱚᱱᱟ ᱜᱷᱚᱴᱟᱣ ᱟᱠᱟᱱᱟ᱾ ᱛᱚ ᱜᱟᱯᱟ ᱦᱤᱞᱳᱜ ᱟᱵᱚ ᱱᱚᱣᱟ ᱱᱚᱫᱤᱭᱟ ᱡᱮᱞᱟ ᱨᱮ ᱵᱟᱝ ᱦᱩᱭᱩᱜᱼᱟ, ᱦᱚᱨᱤᱱᱜᱷᱟᱴᱟ ᱮᱞᱟᱠᱟ ᱨᱮ ᱵᱟᱝ ᱦᱩᱭᱩᱜᱼᱟ, ᱥᱮ ᱪᱮ ᱟᱵᱚ ᱱᱚᱣᱟ ᱠᱚᱞᱭᱟᱱᱤ ᱮᱞᱟᱠᱟ ᱨᱮ ᱵᱟᱝ ᱦᱩᱭᱩᱜᱼᱟ, ᱚᱦᱚ ᱵᱚᱱ ᱞᱟᱹᱭ ᱫᱚᱦᱚ᱾ ᱜᱚᱢᱠᱮ, ᱵᱟᱰᱟᱭᱚᱜ ᱠᱟᱱᱟ ᱡᱮ ᱟᱯᱮ ᱱᱚᱫᱤᱭᱟ ᱡᱮᱞᱟ ᱯᱟᱨᱜᱟᱱᱟ ᱢᱚᱦᱚᱞ ᱦᱚᱞᱟ ᱦᱚᱨᱤᱱᱜᱷᱟᱴᱟ ᱛᱷᱟᱱᱟ ᱟᱨ ᱠᱚᱞᱭᱟᱱᱤ ᱛᱷᱟᱱᱟ ᱯᱮ ᱥᱮᱱ ᱞᱮᱱ ᱛᱟᱦᱮᱸ ᱠᱟᱱᱟ, ᱛᱚ ᱪᱮᱫ ᱤᱫᱤ ᱠᱟᱛᱮ ᱯᱮ ᱥᱮᱱ ᱞᱮᱱᱟ? ᱦᱚᱞᱟ ᱠᱚᱞᱭᱟᱱᱤ ᱛᱷᱟᱱᱟ ᱟᱨ ᱦᱚᱨᱤᱱᱜᱷᱟᱴᱟ ᱛᱷᱟᱱᱟ ᱛᱮ ᱥᱮᱱ ᱦᱩᱭ ᱞᱮᱱ ᱛᱟᱦᱮᱸᱫ᱾ ᱠᱟᱨᱚᱱ ᱫᱚ ᱦᱩᱭᱩᱜ ᱠᱟᱱᱟ ᱡᱮ ᱟᱵᱚ ᱡᱚᱛᱚ ᱜᱮᱵᱚᱱ ᱵᱟᱲᱟᱭᱟ, ᱱᱤᱛᱚᱝ ᱵᱤᱨᱵᱷᱩᱢ ᱡᱮᱞᱟ ᱨᱮ ᱢᱮᱱᱟᱜ ᱨᱟᱢᱯᱩᱨᱦᱟᱴ ᱛᱷᱟᱱᱟ ᱟᱱᱰᱟᱨ ᱨᱮ ᱚᱸᱰᱮ ᱨᱟᱢᱠᱨᱤᱥᱱᱚ ᱵᱤᱫᱽᱫᱟᱯᱤᱴ ᱨᱤᱱᱤᱡ ᱢᱤᱫᱴᱟᱝ ᱠᱞᱟᱥ 7 ᱚᱞᱚᱜ ᱠᱩᱲᱤ ᱜᱤᱫᱽᱨᱟᱹ, ᱥᱟᱱᱛᱟᱲ ᱠᱩᱲᱤ ᱜᱤᱫᱽᱨᱟᱹ, ᱚᱸᱰᱮᱱᱤᱡ ᱥᱠᱩᱞ ᱢᱟᱥᱴᱟᱨ ᱜᱮ ᱩᱱᱤ ᱟᱡᱟᱜ ᱵᱟᱥᱟ ᱨᱮ ᱫᱤᱨᱜᱷᱚ 20 ᱫᱤᱱ ᱫᱷᱚᱨᱮ ᱱᱟᱱᱟ ᱦᱩᱱᱟᱹᱨ ᱚᱛᱛᱟᱪᱟᱨ, ᱱᱟᱦᱟᱪᱟᱨ, ᱥᱮ ᱡᱟᱦᱟᱸ ᱢᱤᱫ ᱠᱟᱛᱷᱟ ᱛᱮᱵᱚᱱ ᱞᱟᱹᱭᱮᱫ ᱡᱮ ᱨᱮᱯ ᱟᱠᱟᱫᱮᱭᱟᱭ, ᱨᱮᱯ ᱠᱟᱛᱮ ᱩᱱᱤ ᱢᱟᱨᱰᱟᱨ ᱟᱠᱟᱫᱮᱭᱟᱭ, ᱟᱨ ᱢᱟᱨᱰᱟᱨ ᱠᱟᱛᱮ ᱩᱱᱤ ᱴᱩᱠᱲᱟᱹ ᱴᱩᱠᱲᱟᱹ ᱠᱷᱟᱹᱰᱤᱡ ᱠᱟᱛᱮ, ᱵᱚᱥᱛᱟ ᱵᱚᱱᱫᱤ ᱠᱟᱛᱮ ᱫᱟᱜ ᱱᱟᱞᱟ ᱥᱮᱫ ᱨᱮ ᱪᱟᱯᱟᱫ ᱜᱤᱰᱤ ᱟᱠᱟᱫᱮᱭᱟᱭ᱾ ᱛᱮ ᱱᱚᱣᱟ ᱠᱟᱛᱷᱟ ᱵᱟᱲᱟᱭ ᱵᱟᱯᱟᱰᱟᱭᱮᱱ ᱯᱚᱨᱮ, ᱛᱚ ᱱᱤᱛᱚᱝ ᱚᱸᱰᱮ ᱨᱟᱢᱯᱩᱨᱦᱟᱴ ᱛᱷᱟᱱᱟ ᱡᱚᱵᱚᱨᱫᱚᱥᱛ ᱟᱵᱚ ᱯᱟᱨᱜᱟᱱᱟ ᱢᱚᱦᱚᱞ ᱯᱟᱦᱴᱟ ᱠᱷᱚᱱᱟᱜ, ᱥᱟᱱᱛᱟᱲ ᱜᱟᱛᱟᱠ ᱯᱟᱦᱴᱟ ᱠᱷᱚᱱᱟᱜ, ᱟᱹᱫᱤᱵᱟᱹᱥᱤ ᱠᱚ ᱥᱟᱶᱛᱮ ᱚ-ᱟᱹᱫᱤᱵᱟᱹᱥᱤ ᱠᱚ ᱢᱮᱥᱟ ᱠᱟᱛᱮ ᱡᱚᱵᱚᱨᱫᱚᱥᱛ ᱚᱸᱰᱮ ᱠᱚ ᱦᱩᱞᱥᱟᱹᱭ ᱟᱠᱟᱫᱼᱟ᱾ ᱟᱫᱚ ᱱᱚᱣᱟ ᱠᱷᱟᱹᱛᱤᱨ ᱛᱮᱜᱮ, ᱡᱟᱛᱮ ᱱᱚᱣᱟ ᱠᱮᱥ ᱨᱮᱱᱟᱜ ᱜᱩᱨᱩᱛᱛᱚᱭ ᱧᱟᱢ ᱢᱟ, ᱱᱚᱣᱟ ᱠᱷᱟᱹᱛᱤᱨ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱦᱚᱸ ᱠᱚᱞᱭᱟᱱᱤ ᱛᱷᱟᱱᱟ ᱥᱟᱢᱟᱝ ᱨᱮ ᱵᱤᱠᱠᱷᱳᱵᱷ ᱢᱤᱪᱷᱤᱞ ᱛᱟᱞᱟᱛᱮ ᱟᱞᱮ ᱰᱮᱯᱩᱴᱮᱥᱚᱱ ᱞᱮ ᱚᱨᱜᱟᱱᱟᱭᱤᱡᱽ ᱟᱠᱟᱫᱼᱟ᱾ ᱟᱨ ᱚᱱᱟ ᱥᱟᱶ ᱥᱟᱶᱛᱮ ᱦᱚᱨᱤᱱᱜᱷᱟᱴᱟ ᱛᱷᱟᱱᱟ ᱨᱮᱦᱚᱸ ᱴᱷᱤᱠ 2 ᱵᱟᱡᱟ ᱚᱠᱛᱚ ᱨᱮ ᱚᱸᱰᱮ ᱢᱟᱥ ᱰᱮᱯᱩᱴᱮᱥᱚᱱ ᱛᱟᱞᱟᱛᱮ ᱢᱮᱢᱳᱨᱟᱱᱰᱟᱢ ᱮᱢ ᱦᱩᱭᱩᱜᱼᱟ᱾ ᱟᱫᱚ ᱱᱚᱣᱟ ᱠᱷᱟᱹᱛᱤᱨ ᱛᱮᱜᱮ ᱤᱱᱴᱤᱢᱮᱥᱚᱱ ᱞᱮᱴᱟᱨ ᱡᱚᱢᱟ ᱮᱢ ᱞᱮ ᱥᱮᱱ ᱞᱮᱱ ᱛᱟᱦᱮᱸᱫ ᱛᱟᱵᱚᱱ᱾ ᱟᱫᱚ ᱜᱚᱢᱠᱮ, ᱱᱚᱜᱼᱚᱭ ᱡᱮ ᱱᱚᱣᱟ ᱥᱚᱨᱴ ᱴᱟᱭᱤᱢ ᱨᱮ ᱱᱟᱦᱟᱜ ᱱᱚᱣᱟ ᱢᱤᱫᱴᱟᱝ ᱨᱟᱸᱜᱟᱣᱱᱟ ᱡᱚᱢᱮᱞᱟᱭ ᱱᱟᱦᱟᱜ ᱠᱚᱨᱟᱣ ᱯᱮ ᱪᱟᱞᱟᱜ ᱠᱟᱱᱟ, ᱦᱮᱸ, ᱛᱚ ᱱᱚᱜᱼᱚ ᱱᱚᱣᱟ ᱡᱟᱭᱜᱟ ᱨᱮ ᱥᱮ ᱱᱚᱣᱟ ᱠᱟᱹᱢᱤ ᱦᱚᱨᱟ ᱨᱮ ᱛᱤᱱᱟᱹᱜ ᱜᱟᱱ ᱦᱚᱲ ᱠᱚ ᱥᱟᱢᱤᱞᱚᱜ ᱞᱮᱠᱟ ᱵᱩᱡᱷᱟᱹᱜ ᱠᱟᱱᱟ? ᱦᱳᱭ, ᱟᱫᱚ ᱟᱵᱚ ᱢᱟ ᱡᱚᱛᱚ ᱜᱮᱵᱚᱱ ᱵᱟᱲᱟᱭᱟ, ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱛᱮᱦᱮᱧ ᱪᱟᱞᱟᱣᱮᱱ ᱥᱮᱨᱢᱟ ᱟᱨᱡᱤ ᱠᱚᱨ ᱦᱚᱥᱯᱤᱴᱟᱞ, ᱢᱮᱰᱤᱠᱮᱞ ᱮᱱᱰ ᱦᱚᱥᱯᱤᱴᱟᱞ ᱨᱮ ᱚᱸᱰᱮ ᱢᱤᱫᱴᱟᱝ ᱠᱩᱲᱤ ᱜᱤᱫᱽᱨᱟᱹ ᱚᱸᱰᱮ ᱨᱮᱯ ᱠᱟᱛᱮ ᱠᱚ ᱢᱟᱨᱰᱟᱨ ᱞᱮᱫᱮᱭᱟ᱾ ᱛᱚ ᱚᱱᱟ ᱤᱫᱤ ᱠᱟᱛᱮ ᱥᱟᱨᱟ ᱯᱚᱥᱪᱤᱢ ᱵᱟᱝᱞᱟ ᱫᱚ ᱵᱟᱝ, ᱥᱟᱨᱟ ᱵᱷᱟᱨᱚᱛ ᱵᱚᱨᱥᱚ ᱥᱩᱢᱩᱝ ᱫᱚ ᱵᱟᱝ, ᱤᱵᱷᱤᱱ ᱟᱢᱮᱨᱤᱠᱟ, ᱚᱥᱴᱨᱮᱞᱤᱭᱟ, ᱡᱟᱯᱟᱱ ᱥᱮ ᱪᱮᱫ ᱱᱚᱝᱠᱟ ᱵᱤᱫᱮᱥ ᱠᱚᱨᱮ ᱦᱚᱸ ᱚᱱᱟ ᱤᱫᱤ ᱠᱟᱛᱮ ᱟᱹᱰᱤ ᱜᱟᱱ ᱟᱱᱫᱳᱞᱚᱱ ᱥᱮ ᱟᱱᱫᱳᱲ ᱨᱟᱠᱟᱵ ᱞᱮᱱ ᱛᱟᱦᱮᱸᱫ᱾ ᱛᱚ ᱱᱚᱣᱟ ᱤᱫᱤ ᱠᱟᱛᱮ ᱱᱩᱭ ᱡᱟᱦᱟᱸ ᱢᱟᱹᱭ ᱜᱤᱫᱽᱨᱟᱹ, ᱡᱟᱦᱟᱸ ᱚᱵᱷᱚᱭᱟ ᱵᱚᱱ ᱞᱟᱹᱭ ᱠᱮᱫ, ᱭᱟ ᱥᱚᱠᱩᱱᱛᱚᱞᱟ ᱵᱚᱱ ᱞᱟᱹᱭ ᱠᱮᱫ, ᱱᱩᱭ ᱢᱟᱹᱭ ᱜᱤᱫᱽᱨᱟᱹ ᱤᱫᱤ ᱠᱟᱛᱮ, ᱡᱮᱦᱮᱛᱩ ᱟᱵᱚ ᱥᱟᱱᱛᱟᱲ ᱠᱮᱴᱮᱜᱚᱨᱤ ᱨᱤᱱᱤᱡ ᱠᱟᱱᱟᱭ, ᱟᱫᱚ ᱱᱩᱭ ᱤᱫᱤ ᱠᱟᱛᱮ ᱮᱴᱟᱜ ᱡᱟᱹᱛᱤ ᱫᱚ ᱛᱤᱱᱟᱹᱝ ᱜᱚᱨᱚᱡᱽ ᱫᱚᱨᱚᱫ ᱠᱚ ᱟᱹᱜᱩᱭᱟ, ᱟᱞᱮ ᱵᱟᱝᱞᱮ ᱞᱟᱹᱭ ᱫᱟᱲᱮᱭᱟᱜ ᱠᱟᱱᱟ᱾ ᱢᱮᱱᱠᱷᱟᱱ ᱟᱵᱚᱣᱟᱜ ᱛᱚ ᱡᱟᱹᱛ ᱥᱮᱱᱴᱤᱢᱮᱱᱴ ᱢᱮᱱᱟᱜᱼᱟ᱾ ᱛᱚ ᱡᱟᱦᱮᱨ ᱵᱚᱸᱜᱟ ᱥᱟᱱᱛᱟᱲ ᱞᱮᱠᱟᱛᱮ ᱟᱵᱚ ᱱᱚᱝᱠᱟᱱ ᱱᱤᱨᱜᱷᱤᱱ ᱜᱷᱚᱴᱱᱟ ᱨᱤᱱᱤᱡ ᱟᱥᱟᱢᱤ, ᱩᱱᱤ ᱡᱟᱛᱮ ᱡᱟᱥᱴᱤᱥ ᱮ ᱧᱟᱢ, ᱩᱱᱤ ᱡᱟᱛᱮ ᱠᱚᱴᱷᱳᱨ ᱠᱷᱚᱱᱟᱜ ᱠᱚᱴᱷᱳᱨᱛᱚᱢ ᱥᱟᱥᱛᱤ ᱠᱚ ᱮᱢᱟᱭ, ᱱᱚᱣᱟ ᱤᱫᱤ ᱠᱟᱛᱮ ᱜᱮ ᱱᱤᱛᱚᱝ ᱯᱚᱥᱪᱤᱢ ᱵᱟᱝᱞᱟ ᱯᱚᱱᱚᱛ ᱨᱮᱱᱟᱜ ᱡᱟᱦᱟᱸ ᱛᱤᱱᱟᱹᱝ ᱜᱮ ᱯᱟᱨᱜᱟᱱᱟ ᱢᱚᱦᱚᱞ ᱨᱮᱱᱟᱝ ᱢᱚᱦᱚᱞ ᱠᱚ ᱢᱮᱱᱟᱜ, ᱡᱮᱞᱟ ᱢᱚᱦᱚᱞ ᱠᱚ ᱢᱮᱱᱟᱜ, ᱥᱟᱱᱟᱢ ᱢᱚᱦᱚᱞ ᱠᱚ ᱟᱱᱛᱮ ᱜᱮ ᱦᱤᱡᱩᱜ ᱠᱟᱱ 25 ᱛᱟᱹᱨᱤᱠᱷ ᱢᱟᱥ ᱰᱮᱯᱩᱴᱮᱥᱚᱱ ᱛᱟᱞᱟᱛᱮ, ᱱᱚᱝᱠᱟ ᱨᱟᱸᱜᱟᱣᱱᱟ ᱡᱟᱢᱟᱞᱟ ᱛᱟᱞᱟᱛᱮ ᱰᱮᱯᱩᱴᱮᱥᱚᱱ ᱠᱚ ᱮᱢ ᱯᱟᱥᱱᱟᱣᱮᱫᱼᱟ᱾ ᱟᱫᱚ ᱚᱱᱟ ᱞᱮᱠᱟ ᱛᱮᱜᱮ ᱱᱟᱦᱟᱜ ᱟᱞᱮ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱠᱚᱞᱭᱟᱱᱤ ᱛᱷᱟᱱᱟ ᱟᱨ ᱦᱚᱨᱤᱱᱜᱷᱟᱴᱟ ᱛᱷᱟᱱᱟ ᱨᱮ ᱢᱟᱥ ᱰᱮᱯᱩᱴᱮᱥᱚᱱ ᱞᱮ ᱚᱨᱜᱟᱱᱟᱭᱤᱡ ᱮᱜᱼᱟ᱾ ᱟᱫᱚ ᱱᱚᱣᱟ ᱤᱫᱤ ᱠᱟᱛᱮ ᱱᱚᱣᱟ ᱜᱤᱧ ᱢᱮᱱᱟ ᱡᱮ ᱛᱮᱦᱮᱧ 13 ᱵᱚᱪᱷᱚᱨ ᱨᱤᱱᱤᱡ ᱥᱟᱱᱛᱟᱲ ᱠᱩᱲᱤ ᱜᱤᱫᱽᱨᱟᱹ ᱟᱯᱱᱟᱨᱤᱡ ᱦᱚᱯᱚᱱ ᱮᱨᱟ, ᱟᱯᱱᱟᱨᱤᱡ ᱢᱤᱥᱨᱟ ᱢᱚᱱᱮ ᱠᱟᱛᱮ, ᱟᱵᱚ ᱜᱟᱛᱟᱠ ᱨᱤᱱᱤᱡ ᱦᱚᱯᱚᱱ ᱮᱨᱟ ᱢᱚᱱᱮ ᱠᱟᱛᱮ ᱛᱮᱦᱮᱧ ᱥᱟᱛ ᱠᱟᱢ ᱵᱟᱹᱜᱤ ᱠᱟᱛᱮ ᱤᱱᱟᱹ ᱦᱤᱞᱳᱜ ᱥᱟᱱᱟᱢ ᱠᱚᱜᱮ ᱵᱚᱱ ᱥᱚᱦᱚᱨ ᱥᱮᱴᱮᱨᱚᱜ ᱢᱟ᱾ ᱱᱚᱣᱟ ᱜᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱟᱨ ᱪᱮᱫᱟᱜ ᱵᱟᱝᱢᱟ ᱛᱮᱦᱮᱧ ᱵᱤᱨᱵᱷᱩᱢ ᱡᱮᱞᱟ ᱨᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ, ᱛᱮᱦᱮᱧ ᱵᱟᱸᱠᱩᱲᱟ ᱡᱮᱞᱟ ᱨᱮᱱᱟᱜ ᱯᱟᱛᱨᱚ ᱥᱟᱭ ᱨᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ, ᱛᱮᱦᱮᱧ ᱯᱩᱨᱩᱞᱤᱭᱟᱹ ᱡᱮᱞᱟ ᱨᱮᱱᱟᱜ ᱵᱚᱲᱜᱮᱲᱤᱭᱟ ᱮᱞᱟᱠᱟ ᱨᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ, ᱢᱟᱞᱫᱟ ᱨᱮ ᱜᱷᱚᱴᱚᱱᱟ ᱜᱷᱚᱴᱟᱣ ᱟᱠᱟᱱᱟ᱾ ᱛᱚ ᱜᱟᱯᱟ ᱦᱤᱞᱳᱜ ᱟᱵᱚ ᱱᱚᱣᱟ ᱱᱚᱫᱤᱭᱟ ᱡᱮᱞᱟ ᱨᱮ ᱵᱟᱝ ᱦᱩᱭᱩᱜᱼᱟ, ᱦᱚᱨᱤᱱᱜᱷᱟᱴᱟ ᱮᱞᱟᱠᱟ ᱨᱮ ᱵᱟᱝ ᱦᱩᱭᱩᱜᱼᱟ, ᱥᱮ ᱪᱮ ᱟᱵᱚ ᱱᱚᱣᱟ ᱠᱚᱞᱭᱟᱱᱤ ᱮᱞᱟᱠᱟ ᱨᱮ ᱵᱟᱝ ᱦᱩᱭᱩᱜᱼᱟ, ᱚᱦᱚ ᱵᱚᱱ ᱞᱟᱹᱭ ᱫᱚᱦᱚ ᱠᱮᱭᱟ᱾ ᱛᱚ ᱚᱱᱟ ᱠᱷᱟᱹᱛᱤᱨ ᱛᱮ ᱟᱵᱚ ᱦᱤᱡᱩᱜ ᱠᱟᱱ 25 ᱛᱟᱹᱨᱤᱠᱷ, ᱢᱮᱱᱮᱫ ᱜᱩᱨᱩᱵᱟᱨ ᱦᱤᱞᱳᱜ ᱴᱷᱤᱠ 2ᱴᱳ ᱚᱠᱛᱚ ᱛᱮ ᱟᱵᱚ ᱦᱚᱨᱤᱱᱜᱷᱟᱴᱟ ᱛᱷᱟᱱᱟ ᱥᱟᱢᱟᱝ ᱨᱮ ᱡᱟᱦᱟᱸ ᱢᱟᱴᱷ ᱢᱮᱱᱟᱜᱼᱟ, ᱚᱱᱟ ᱢᱟᱴᱷ ᱨᱮ ᱡᱟᱣᱨᱟ ᱢᱤᱫ ᱠᱟᱛᱮ ᱟᱵᱚ ᱦᱩᱞᱥᱟᱹᱭ ᱢᱤᱪᱷᱤᱞ ᱛᱟᱞᱟᱛᱮ ᱨᱟᱸᱜᱟᱣᱱᱟ ᱡᱟᱢᱟᱞᱟᱭᱟ ᱵᱚᱱ ᱩᱫᱩᱜᱟ᱾ ᱚᱱᱠᱟᱜᱮ ᱱᱚᱣᱟ ᱠᱚᱞᱭᱟᱱᱤ ᱛᱷᱟᱱᱟ ᱥᱟᱢᱟᱝ ᱨᱮ ᱥᱤᱫᱩ ᱠᱟᱹᱱᱦᱩ ᱯᱟᱨᱠ ᱢᱮᱱᱟᱜᱼᱟ᱾ ᱥᱤᱫᱩ ᱠᱟᱹᱱᱦᱩ ᱯᱟᱨᱠ ᱨᱮ ᱟᱵᱚ 4ᱴᱮ ᱥᱚᱢᱚᱭ ᱧᱟᱯᱟᱢ ᱢᱤᱫ ᱠᱟᱛᱮ ᱚᱸᱰᱮ ᱠᱷᱚᱱᱟᱜ ᱨᱟᱸᱜᱟᱣᱱᱟ ᱡᱟᱢᱟᱞᱟᱭ ᱥᱮ ᱵᱤᱠᱠᱷᱳᱵᱷ ᱢᱤᱪᱷᱤᱞ ᱛᱟᱞᱟᱛᱮ ᱟᱵᱚ ᱛᱷᱟᱱᱟ ᱥᱟᱢᱟᱝ ᱛᱮ ᱥᱮᱱ ᱠᱟᱛᱮ ᱟᱵᱚᱣᱟᱜ ᱰᱮᱯᱩᱴᱮᱥᱚᱱ ᱵᱚᱱ ᱥᱮ ᱮᱫᱽᱨᱮ ᱵᱚᱱ ᱩᱫᱩᱜ ᱥᱚᱫᱚᱨᱟ᱾ ᱛᱚ ᱚᱱᱟ ᱠᱷᱟᱹᱛᱤᱨ ᱛᱮ ᱤᱱᱟᱹ ᱦᱤᱞᱳᱜ ᱥᱟᱛ ᱠᱟᱢ ᱵᱟᱹᱜᱤ ᱠᱟᱛᱮ ᱟᱯᱱᱟᱨᱟᱜ ᱠᱟᱹᱢᱤ ᱢᱚᱱᱮ ᱠᱟᱛᱮ, ᱟᱯᱱᱟᱨᱤᱡ ᱦᱚᱯᱚᱱ ᱮᱨᱟ ᱢᱚᱱᱮ ᱠᱟᱛᱮ, ᱟᱯᱱᱟᱨᱤᱡ ᱢᱤᱥᱨᱟ ᱢᱚᱱᱮ ᱠᱟᱛᱮ ᱦᱤᱡᱩᱜ ᱛᱟᱵᱚᱱ ᱯᱮ᱾ ᱱᱚᱣᱟ ᱜᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱥᱟᱱᱟᱢ ᱠᱚᱴᱷᱮᱱ ᱡᱚᱲᱛᱤ ᱠᱟᱛᱮ ᱱᱮᱦᱚᱨ ᱦᱩᱭᱩᱜ ᱠᱟᱱᱟ, ᱡᱟᱛᱮ ᱢᱤᱫᱴᱟᱝ ᱜᱮ ᱟᱣᱟᱡᱽ ᱨᱟᱠᱟᱵ ᱢᱟ ᱡᱮ "We want to justice for our ᱚᱵᱷᱚᱭᱟ ᱵᱤᱴᱤ" ᱥᱮ ᱥᱚᱠᱩᱱᱛᱚᱞᱟ ᱵᱤᱴᱤ, ᱡᱟᱦᱟᱸᱭ ᱜᱮᱵᱚᱱ ᱧᱩᱛᱩᱢ ᱠᱮᱫᱮ ᱟᱨᱠᱤ᱾ ᱛᱚ ᱱᱚᱣᱟ ᱠᱷᱟᱹᱛᱤᱨ ᱟᱵᱚ ᱡᱟᱥᱴᱤᱥ ᱵᱚᱱ ᱧᱟᱢ ᱥᱮ ᱩᱱᱤ ᱢᱟᱨᱟᱝ ᱠᱷᱚᱱ ᱢᱟᱨᱟᱝ ᱥᱟᱹᱥᱛᱤ ᱠᱚ ᱮᱢᱟᱭ ᱢᱟ, ᱡᱟᱛᱮ ᱱᱚᱝᱠᱟᱱ ᱱᱤᱨᱜᱷᱤᱱ ᱜᱷᱚᱴᱚᱱᱟ ᱦᱟᱯᱮᱱ ᱫᱤᱱ ᱨᱮ ᱡᱟᱦᱟᱸᱭ ᱡᱩᱫᱤ ᱠᱟᱹᱢᱤ ᱞᱟᱹᱜᱤᱫᱚᱜᱼᱟᱭ, ᱡᱟᱛᱮ ᱠᱟᱹᱢᱤ ᱞᱟᱦᱟᱨᱮ 10 ᱵᱟᱨᱮ ᱪᱤᱱᱛᱟᱭ ᱢᱟ᱾ ᱚᱱᱟ ᱠᱷᱟᱹᱛᱤᱨ ᱛᱮᱜᱮ ᱟᱵᱚ ᱥᱟᱱᱟᱢ ᱠᱚᱛᱮ ᱦᱤᱡᱩᱜ ᱠᱟᱱ 25 ᱛᱟᱹᱨᱤᱠᱷ ᱜᱩᱨᱩᱵᱟᱨ ᱦᱤᱞᱳᱜ ᱟᱵᱚ ᱛᱷᱟᱱᱟ ᱨᱮ ᱰᱮᱯᱩᱴᱮᱥᱚᱱ ᱵᱚᱱ ᱮᱢᱟ᱾ ᱟᱨ ᱱᱚᱝᱠᱟ ᱛᱮᱜᱮ ᱟᱵᱚ ᱡᱟᱦᱮᱨ ᱵᱚᱸᱜᱟ ᱥᱟᱱᱛᱟᱲ ᱠᱚ ᱥᱮ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱠᱚ ᱟᱵᱚᱣᱟᱜ ᱡᱩᱢᱤᱫ ᱫᱟᱲᱮ ᱵᱚᱱ ᱩᱫᱩᱜᱟ᱾ ᱢᱟ ᱮᱱᱠᱷᱟᱱ ᱥᱟᱱᱟᱢ ᱠᱚᱜᱮ ᱦᱩᱞᱥᱟᱹᱭ ᱡᱚᱦᱟᱨ᱾